ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱟᱸᱜ ᱢᱤᱫᱴᱟᱝ ᱜᱮᱢ ᱤᱫᱤ ᱠᱟᱛᱮ ᱵᱚᱱ ᱨᱚᱯᱚᱲᱟ, ᱡᱟᱦᱟᱸ ᱜᱮᱢ ᱠᱷᱟᱹᱛᱤᱨ ᱱᱤᱛ ᱨᱤᱱ ᱡᱩᱵᱚ ᱯᱤᱲᱦᱤ, ᱢᱮᱱᱫᱚ ᱱᱤᱛ ᱨᱤᱱ ᱡᱩᱣᱟᱹᱱ ᱠᱚ, ᱢᱟᱱᱮ ᱠᱚ ᱯᱟᱜᱽᱞᱟ ᱪᱟᱵᱟ ᱟᱠᱟᱱᱟ ᱠᱚ, ᱠᱚᱝᱠᱟ ᱪᱟᱵᱟ ᱟᱠᱟᱱᱟ ᱠᱚ, ᱪᱤᱠᱟᱹᱛᱮ ᱠᱳᱴᱤᱯᱚᱛᱤ ᱵᱚᱱ ᱵᱮᱱᱟᱜᱼᱟ᱾ ᱢᱤᱫᱴᱟᱝ ᱥᱟᱹᱨᱤ ᱠᱟᱛᱷᱟᱧ ᱞᱟᱹᱭᱟ, ᱠᱳᱴᱤᱯᱚᱛᱤ ᱵᱮᱱᱟᱜ ᱵᱟᱠᱷᱨᱟ ᱥᱚᱨᱴᱠᱟᱴ ᱢᱮᱛᱷᱚᱰ ᱫᱚ ᱵᱟᱹᱱᱩᱜ ᱠᱟᱜᱼᱟ᱾ ᱥᱚᱨᱴᱠᱟᱴ ᱢᱮᱛᱷᱚᱰ ᱫᱚ ᱵᱟᱹᱱᱩᱜ ᱠᱟᱜᱼᱟ ᱠᱤᱥᱟᱹᱬ ᱦᱚᱲ ᱵᱮᱱᱟᱜ ᱵᱟᱠᱷᱨᱟ᱾ ᱡᱟᱦᱟᱸ ᱛᱤᱱᱟᱹᱜ ᱜᱮ ᱫᱤᱥᱚᱢ ᱨᱮ ᱠᱤᱥᱟᱹᱬ ᱦᱚᱲ ᱢᱮᱱᱟᱜ ᱠᱚᱣᱟ, ᱩᱱᱠᱩ ᱯᱚᱨᱤᱥᱨᱚᱢ ᱠᱟᱜᱼᱟ ᱠᱚ, ᱞᱮᱵᱚᱨ ᱠᱟᱜᱼᱟ ᱠᱚ᱾ ᱚᱱᱠᱟ ᱡᱩᱫᱤ ᱥᱚᱨᱴᱠᱟᱴ ᱢᱮᱛᱷᱚᱰ ᱛᱟᱦᱮᱸ ᱠᱚᱜᱼᱟ, ᱱᱩᱠᱩ ᱡᱮ ᱟᱢᱵᱟᱱᱤ ᱠᱚ, ᱡᱟᱦᱟᱸᱭ ᱟᱫᱟᱱᱤ ᱠᱚ, ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱫᱚ ᱚᱱᱠᱟ ᱞᱚᱴᱨᱤ ᱠᱚᱛᱮ ᱜᱮᱠᱚ ᱫᱟᱲᱮ ᱠᱚᱜ ᱛᱮᱠᱚ ᱠᱤᱥᱟᱹᱬ ᱦᱚᱲ ᱠᱚ ᱵᱮᱱᱟᱣ ᱠᱚᱜᱼᱟ, ᱵᱟᱠᱚ ᱢᱟᱱᱮ ᱯᱚᱨᱤᱥᱨᱚᱢ ᱠᱮᱭᱟ᱾ ᱥᱚᱨᱴᱠᱟᱴ ᱢᱮᱛᱷᱚᱰ ᱫᱚ ᱵᱟᱹᱱᱩᱜ ᱠᱟᱜᱼᱟ᱾ ᱱᱚᱜᱼᱚᱭ ᱡᱮ IPL ᱠᱷᱮᱞ ᱪᱟᱹᱞᱩ ᱟᱠᱟᱱᱟ, ᱠᱳᱴᱤ ᱠᱳᱴᱤ ᱴᱟᱠᱟ ᱨᱮᱱᱟᱜ ᱯᱨᱟᱭᱤᱡᱽ ᱛᱟᱦᱮᱱ ᱠᱟᱱᱟ, ᱢᱟᱭ 11 ᱥᱟᱨᱠᱮᱞ ᱵᱟᱠᱷᱟᱡ ᱰᱨᱤᱢ 11, ᱱᱚᱜᱼᱚᱭ ᱱᱚᱣᱟ ᱠᱚ ᱡᱮ ᱟᱯᱥ ᱢᱮᱱᱟᱜ ᱠᱟᱜᱼᱟ, ᱱᱚᱣᱟ ᱨᱮ 49 ᱛᱮ ᱮᱱᱴᱨᱤ ᱛᱟᱵᱚᱱ ᱯᱮ, ᱤᱱᱟᱹᱠᱷᱟᱱ 1 ᱠᱳᱴᱤ ᱴᱟᱠᱟ ᱯᱮ ᱫᱟᱲᱮ ᱫᱟᱲᱮᱭᱟᱜᱼᱟ, ᱢᱟᱱᱮ 3 ᱠᱳᱴᱤ ᱴᱟᱠᱟ ᱯᱮ ᱡᱤᱛᱠᱟᱹᱨ ᱫᱟᱲᱮᱭᱟᱜᱼᱟ᱾ ᱱᱚᱜᱼᱚᱭ ᱡᱮ ᱯᱨᱟᱭᱤᱡᱽ ᱠᱚ ᱢᱮᱱᱟᱜ ᱠᱟᱜᱼᱟ, ᱢᱟᱱᱮ 49 ᱢᱮᱱ ᱫᱚ ᱦᱟᱸᱜ 50 ᱴᱟᱠᱟ, 50 ᱴᱟᱠᱟ ᱠᱟᱛᱮ ᱡᱩᱫᱤ ᱦᱚᱸ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱢᱟᱱᱮ ᱚᱱᱟ ᱨᱮᱱᱟᱜ ᱟᱹᱰᱤᱜᱟᱱ ᱵᱟᱫ ᱜᱤᱰᱤ ᱠᱟᱠᱚ ᱯᱮ, 1 ᱠᱳᱴᱤ ᱜᱮ ᱥᱟᱵ ᱠᱚᱯᱮ᱾ 1 ᱠᱳᱴᱤ ᱦᱚᱲ ᱜᱮ ᱡᱩᱫᱤ ᱠᱚ ᱮᱱᱴᱨᱤᱜᱼᱟ 50 ᱴᱟᱠᱟ ᱠᱟᱛᱮ, ᱢᱟᱱᱮ 50 ᱠᱳᱴᱤ᱾ ᱟᱪᱪᱷᱟ, 50 ᱠᱳᱴᱤ ᱨᱮ ᱥᱤᱨᱯᱟᱹ ᱢᱮᱱᱟᱜᱼᱟ 3 ᱠᱳᱴᱤ ᱴᱟᱠᱟ, ᱟᱨᱦᱚᱸ 47 ᱠᱳᱴᱤ ᱛᱟᱦᱮᱱ ᱠᱟᱱᱟ ᱟᱠᱚ ᱴᱷᱮᱡ᱾ ᱟᱪᱪᱷᱟ, ᱡᱟᱦᱟᱸᱭ ᱠᱚᱠᱚ ᱠᱟᱹᱢᱤᱭᱮᱫᱼᱟ ᱩᱱᱠᱩ ᱠᱚ ᱮᱢᱟ ᱠᱚ ᱨᱮᱦᱚᱸ, ᱮᱢ ᱵᱟᱲᱟ ᱠᱟᱛᱮᱫ ᱟᱨᱦᱚᱸ 40 ᱠᱳᱴᱤ ᱜᱟᱱ ᱫᱚ ᱵᱟᱹᱲᱛᱤᱜ ᱠᱟᱱ ᱜᱮᱭᱟ᱾ ᱢᱟᱱᱮ ᱥᱤᱝᱜᱮᱞ ᱰᱮ ᱨᱮ, ᱢᱤᱫᱴᱟᱝ ᱫᱤᱱ ᱨᱮ 40 ᱠᱳᱴᱤ ᱠᱚ ᱤᱱᱠᱚᱢᱮᱜᱼᱟ᱾ ᱢᱟᱱᱮ ᱵᱩᱡᱷᱟᱹᱣ ᱛᱟᱵᱚᱱ ᱯᱮ, ᱛᱤᱱ ᱢᱟᱨᱟᱝ ᱥᱠᱮᱢ ᱪᱟᱹᱞᱩ ᱟᱠᱟᱱᱟ, ᱢᱟᱱᱮ ᱮᱲᱮ ᱦᱚᱪᱚᱜ ᱠᱟᱱᱟ ᱵᱚᱱ, ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱵᱚ ᱵᱚᱱ ᱞᱟᱹᱭᱮᱜᱼᱟ 50 ᱴᱟᱠᱟ, ᱚ 50 ᱴᱟᱠᱟ ᱵᱟᱠᱷᱟᱡ ᱞᱚᱥ ᱠᱷᱟᱱᱤᱧ ᱞᱚᱥᱚᱜᱼᱟ᱾ ᱱᱚᱜᱼᱚ ᱱᱟ ᱴᱮᱠᱱᱤᱠ ᱜᱮ ᱟᱵᱚ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱱᱤᱛᱚᱜ ᱫᱚ᱾ ᱚᱱᱟ 50 ᱴᱟᱠᱟ ᱜᱮ, 50 ᱴᱟᱠᱟ, 50 ᱴᱟᱠᱟ ᱩᱱᱟᱹᱜ ᱦᱚᱲ ᱵᱚᱱ ᱮᱢᱮᱫ ᱠᱷᱟᱱ ᱩᱱᱤ ᱠᱳᱴᱤᱯᱚᱛᱤ ᱵᱮᱱᱟᱜ ᱠᱟᱱᱟᱭ᱾ ᱛᱚᱵᱮ ᱫᱚ ᱩᱱᱟᱹᱜ ᱡᱩᱫᱤ ᱚᱱᱠᱟ ᱵᱚᱱ ᱵᱷᱟᱹᱵᱤᱭᱟ, ᱴᱷᱤᱠ ᱜᱮᱭᱟ, ᱤᱧ ᱢᱤᱫᱴᱟᱝ ᱱᱚᱝᱠᱟᱧ ᱥᱮᱭᱟᱨ ᱟᱯᱮᱭᱟ, ᱢᱤᱫᱴᱟᱝ ᱠᱟᱛᱷᱟᱧ ᱞᱟᱹᱭᱟ, ᱤᱧ ᱢᱤᱢᱤᱫ ᱴᱟᱠᱟ ᱠᱟᱛᱮ ᱤᱢᱟᱹᱧ ᱛᱟᱵᱚᱱ ᱯᱮ ᱫᱟᱱ ᱟᱠᱟᱨ ᱛᱮ᱾ ᱢᱟᱱᱮ 1 ᱴᱟᱠᱟ ᱫᱚ ᱦᱟᱸᱜ ᱪᱮᱫ ᱦᱚᱸ ᱵᱟᱝ ᱠᱟᱱᱟ, 1 ᱴᱟᱠᱟ ᱨᱮᱱᱟᱜ ᱢᱩᱞᱞᱚ ᱫᱚ ᱪᱮᱫ ᱦᱚᱸ ᱵᱟᱝ ᱠᱟᱱᱟ᱾ ᱢᱤᱢᱤᱫ ᱴᱟᱠᱟ ᱤᱢᱟᱹᱧ ᱯᱮ ᱫᱟᱱ ᱟᱠᱟᱨ ᱛᱮ, ᱡᱮ ᱵᱟᱦᱟᱫᱩᱨ ᱥᱚᱨᱮᱱ ᱢᱤᱫᱴᱟᱝ ᱠᱚᱠᱚᱭ ᱠᱟᱱᱟ, ᱴᱷᱤᱠ ᱜᱮᱭᱟ, ᱢᱤᱢᱤᱫ ᱴᱟᱠᱟ ᱵᱚᱱ ᱮᱢᱟᱭᱟ᱾ ᱤᱧ ᱪᱮᱫ ᱦᱚᱸ ᱵᱟᱹᱧ ᱪᱤᱠᱟᱹᱜ ᱠᱟᱱᱟ, ᱠᱚᱭᱮᱫ ᱯᱮᱭᱟᱹᱧ ᱱᱚᱝᱠᱟ ᱜᱮ ᱨᱟᱹᱥᱠᱟᱹ ᱛᱮ ᱢᱤᱢᱤᱫ ᱴᱟᱠᱟ᱾ ᱚᱱᱠᱟ ᱢᱟ ᱦᱟᱸᱜ ᱢᱤᱫᱴᱟᱝ ᱪᱚᱠᱞᱮᱴ ᱫᱟᱢ 1 ᱴᱟᱠᱟ, ᱯᱟᱱ ᱫᱟᱢ ᱦᱚᱸ ᱰᱷᱮᱨ ᱜᱮ, 5 ᱴᱟᱠᱟ ᱨᱮ ᱵᱟᱨᱭᱟ ᱥᱮ ᱯᱮᱭᱟ ᱧᱟᱢᱚᱜ ᱠᱟᱱᱟ, ᱯᱩᱸᱜᱤ ᱫᱟᱢ, ᱥᱤᱜᱟᱨᱮᱴ ᱫᱟᱢ, ᱚᱱᱟ ᱠᱚᱦᱚᱸ ᱫᱟᱢ ᱜᱮᱭᱟ᱾ ᱛᱚ ᱚᱱᱟ ᱠᱮᱥ ᱨᱮ ᱢᱤᱢᱤᱫ ᱴᱟᱠᱟ ᱡᱩᱫᱤ ᱤᱧ ᱯᱮ ᱤᱢᱟᱹᱧᱟ, 1 ᱞᱟᱠᱷ ᱦᱚᱲ ᱜᱮ ᱡᱩᱫᱤ ᱯᱮ ᱤᱢᱟᱹᱧᱟ ᱥᱮ, 1 ᱞᱟᱠᱷ ᱴᱟᱠᱟ ᱦᱩᱭᱩᱜ ᱛᱤᱧᱟ᱾ ᱟᱯᱮᱭᱟᱜ ᱢᱤᱢᱤᱫ ᱴᱟᱠᱟ ᱛᱮ ᱤᱧ ᱫᱚ ᱠᱤᱥᱟᱹᱬ ᱦᱚᱲᱤᱧ ᱵᱮᱱᱟᱣ ᱫᱟᱲᱮᱭᱟᱜᱼᱟ, ᱢᱮᱱᱠᱷᱟᱱ ᱟᱯᱮ ᱫᱚ ᱤᱱᱠᱟᱹ ᱜᱮ, ᱪᱮᱫ ᱦᱚᱸ ᱵᱟᱝᱟ, ᱢᱤᱢᱤᱫ ᱴᱟᱠᱟ ᱮᱢ ᱠᱮᱜᱼᱟ ᱯᱮ᱾ ᱛᱚ ᱚᱱᱠᱟ ᱜᱮ ᱩᱱᱤ ᱡᱮ 49 ᱴᱟᱠᱟ ᱠᱟᱛᱮᱫ, ᱢᱟᱱᱮ 49 ᱴᱟᱠᱟ ᱵᱟᱠᱷᱟᱡ 50 ᱴᱟᱠᱟ ᱱᱚᱜᱼᱚᱭ ᱡᱮ ᱵᱚᱱ ᱮᱢᱮᱫ ᱫᱚ, ᱮᱱᱴᱨᱤᱭᱮᱫ ᱫᱚᱵᱚᱱ, ᱛᱟᱨᱯᱚᱨᱮ ᱠᱤᱥᱟᱹᱬ ᱦᱚᱲ ᱫᱚ ᱩᱱᱠᱩ ᱠᱚ ᱵᱮᱱᱟᱜ ᱠᱟᱱᱟ 3 ᱠᱳᱴᱤ ᱨᱮᱱᱟᱜ ᱯᱨᱟᱭᱤᱡᱽ ᱫᱮᱠᱷᱟᱣ ᱠᱟᱛᱮᱫ᱾ ᱟᱨ ᱚᱱᱟ 3 ᱠᱳᱴᱤ ᱫᱚ ᱟᱵᱚ ᱫᱚ ᱡᱤᱵᱚᱱ ᱨᱮ ᱵᱟᱵᱚᱱ ᱧᱟᱢ ᱫᱟᱲᱮᱭᱟᱜᱼᱟ᱾ 3 ᱠᱳᱴᱤ ᱚᱠᱚᱭ ᱠᱚᱠᱚ ᱧᱟᱢᱟ, ᱚᱱᱟ ᱢᱟ ᱞᱚᱴᱨᱤ ᱞᱮᱠᱟᱱ ᱡᱤᱱᱤᱥ ᱠᱟᱱᱟ᱾ ᱞᱚᱴᱨᱤᱭᱟᱜ ᱫᱚ ᱪᱤᱠᱟᱹᱛᱮᱢ ᱟᱥᱟᱭᱟ ᱡᱮ ᱤᱧ ᱦᱚᱧ ᱧᱟᱢᱟ? ᱟᱢ ᱦᱚᱸ ᱪᱤᱠᱟᱹᱛᱮᱢ ᱧᱟᱢᱟ? ᱦᱩᱭ ᱫᱟᱲᱮᱭᱟᱜᱼᱟ ᱟᱢ ᱫᱚ ᱴᱳᱴᱟᱞ ᱜᱮ ᱵᱟᱢ ᱧᱟᱢᱟ᱾ ᱛᱚ ᱚᱱᱮ ᱚᱱᱠᱟ ᱠᱟᱛᱷᱟ, ᱢᱟᱱᱮ ᱞᱚᱴᱨᱤ ᱫᱚ ᱪᱮᱫ ᱦᱚᱸ ᱜᱮᱨᱮᱱᱴᱤ ᱵᱟᱝ ᱛᱟᱦᱮᱸ, ᱧᱟᱢ ᱠᱷᱟᱱᱮᱢ ᱧᱟᱢ ᱠᱮᱜᱼᱟ, ᱵᱟᱝᱠᱷᱟᱱ ᱦᱚᱸ ᱵᱟᱝ᱾ ᱧᱟᱢ ᱨᱮᱱᱟᱜ ᱟᱥᱟ ᱫᱚ ᱥᱩᱫᱷᱩ ᱠᱚᱢ ᱜᱮᱭᱟ, ᱵᱟᱝ ᱧᱟᱢ ᱨᱮᱱᱟᱜ ᱟᱥᱟ ᱜᱮ ᱵᱟᱹᱲᱛᱤᱭᱟ᱾ ᱮᱱᱛᱮ ᱨᱮᱦᱚᱸ ᱵᱚᱱ ᱪᱷᱩᱴᱟᱹᱣ ᱠᱚᱜ ᱠᱟᱱᱟ, ᱵᱟᱝ ᱮ ᱧᱟᱢ ᱜᱮᱭᱟ᱾ ᱦᱚᱞᱟᱱᱚᱜ ᱫᱷᱚᱨᱮ ᱡᱮ 49 ᱛᱤᱧ ᱮᱱᱴᱨᱤ ᱠᱮᱜᱼᱟ, ᱛᱮᱦᱮᱧ ᱟᱨᱦᱚᱸ 49 ᱮᱢ ᱠᱟᱛᱮᱧ ᱮᱱᱴᱨᱤᱭᱟ, ᱜᱟᱯᱟ ᱦᱚᱸ 49, ᱚᱦᱚ 50 ᱴᱟᱠᱟ ᱪᱟᱞᱟᱜᱼᱟ ᱡᱟᱹᱥᱛᱤ ᱵᱟᱝ, ᱵᱟᱠᱷᱟᱡ ᱴᱳᱴᱟᱞ 1000 ᱴᱟᱠᱟ ᱪᱟᱞᱟᱜ ᱛᱤᱧᱟᱹ᱾ ᱪᱮᱫ ᱪᱤᱠᱟᱹᱭᱮᱱᱟ? 1 ᱠᱳᱴᱤ ᱴᱟᱠᱟ ᱦᱟᱸᱜ ᱤᱧ ᱧᱟᱢ ᱫᱚ, 1 ᱠᱳᱴᱤ ᱱᱟ ᱟᱹᱲᱩ ᱛᱮ ᱮᱢ ᱧᱟᱢᱟ, ᱪᱮᱫ ᱦᱚᱸ ᱵᱟᱢ ᱧᱟᱢᱟ᱾ ᱛᱚ ᱚᱱᱟ ᱠᱷᱟᱹᱛᱤᱨ ᱱᱩᱠᱩ ᱪᱮᱫ ᱠᱚ ᱪᱤᱠᱟᱹᱭᱮᱜᱼᱟ? ᱱᱩᱠᱩ ᱡᱚ ᱚᱱᱮ ᱡᱚ ᱠᱚ ᱩᱰᱩᱠ ᱠᱟᱜ ᱫᱚ ᱜᱮᱢ ᱡᱟᱦᱟᱸᱭ, ᱩᱱᱠᱩ ᱠᱚ ᱴᱟᱨᱜᱮᱴᱮᱜᱼᱟ, ᱱᱤᱭᱟᱹ ᱫᱷᱟᱣ ᱫᱚ ᱵᱤᱦᱟᱨ ᱵᱟᱞᱟ ᱵᱚᱱ ᱮᱢᱟᱭᱟ, ᱫᱩᱥᱨᱟᱹ ᱫᱷᱟᱣ ᱨᱮᱫᱚ ᱢᱚᱦᱟᱨᱟᱥᱴᱨᱚ ᱵᱟᱞᱟ ᱵᱚᱱ ᱮᱢᱟᱭᱟ, ᱛᱤᱥᱨᱟᱹ ᱫᱷᱟᱣ ᱛᱮᱫᱚ ᱦᱟᱱᱮ ᱜᱩᱡᱽᱨᱟᱴ ᱵᱟᱞᱟ ᱵᱚᱱ ᱮᱢᱟᱭᱟ, ᱟᱨ ᱢᱤᱫ ᱫᱷᱟᱣ ᱫᱚ ᱩᱲᱤᱥᱥᱟ ᱵᱟᱞᱟ, ᱢᱤᱫ ᱫᱷᱟᱣ ᱫᱚ ᱳᱭᱮᱥᱴ ᱵᱮᱝᱜᱚᱞ ᱵᱟᱞᱟ, ᱡᱷᱟᱲᱠᱷᱚᱸᱰ ᱵᱟᱞᱟ, ᱚᱱᱮ ᱚᱱᱠᱟ ᱦᱟᱸᱰᱮ ᱱᱟᱰᱮᱱ ᱠᱚ ᱥᱤᱨᱯᱟᱹ ᱠᱚ ᱮᱢᱟ ᱠᱚ ᱠᱟᱱᱟ᱾ ᱤᱱᱟᱹ ᱠᱷᱟᱱ ᱫᱚ ᱪᱮᱫ, ᱚᱱᱟ ᱮᱨᱤᱭᱟ ᱨᱮᱱ ᱡᱟᱦᱟᱸ ᱛᱤᱱᱟᱹᱜ ᱦᱚᱲ ᱚᱱᱟ ᱠᱟᱛᱷᱟ ᱠᱚ ᱟᱸᱡᱚᱢᱟ ᱥᱮ, ᱟᱨᱦᱚᱸ ᱯᱩᱨᱟᱹ ᱠᱚ ᱮᱱᱴᱨᱤ, ᱟᱨᱦᱚᱸ ᱠᱷᱮᱞ ᱠᱚ ᱪᱷᱩᱴᱟᱹᱜᱼᱟ᱾ ᱛᱚ ᱚᱱᱟ ᱠᱷᱟᱹᱛᱤᱨ ᱥᱚᱨᱴᱠᱟᱴ ᱢᱮᱛᱷᱚᱰ ᱫᱚ ᱫᱩᱱᱤᱭᱟᱹ ᱨᱮ ᱵᱟᱹᱱᱩᱜ ᱠᱟᱜᱼᱟ᱾ ᱥᱟᱹᱨᱤ ᱠᱟᱛᱷᱟᱧ ᱞᱟᱹᱭᱟᱯᱮ ᱠᱟᱱ ᱛᱟᱵᱚᱱᱟ, ᱥᱚᱨᱴᱠᱟᱴ ᱟᱠᱟᱨ ᱛᱮ ᱯᱩᱭᱥᱟᱹ ᱤᱱᱠᱚᱢ ᱟᱨ ᱵᱟᱝ ᱠᱤᱥᱟᱹᱬ ᱦᱚᱲ ᱵᱮᱱᱟᱜ ᱫᱚ ᱵᱟᱭ ᱯᱚᱥᱤᱵᱚᱞ ᱜᱮᱭᱟ᱾ ᱡᱩᱫᱤ ᱦᱚᱸ ᱚᱠᱚᱭ ᱠᱟᱸ ᱵᱷᱟᱸ ᱢᱤᱢᱤᱫᱴᱟᱹᱝ, 1000 ᱨᱮ ᱢᱤᱫᱴᱟᱹᱝ ᱫᱚ ᱚᱠᱟᱨᱮ? 1000 ᱨᱮ ᱢᱤᱫᱴᱟᱹᱝ ᱦᱚᱸ ᱵᱟᱝ ᱥᱮᱴᱮᱨᱚᱜ ᱠᱟᱱᱟ᱾ 1 ᱠᱳᱴᱤ ᱨᱮ ᱢᱤᱫᱴᱟᱹᱝ ᱜᱟᱱ, ᱚᱱᱮ ᱯᱟᱨᱟ ᱢᱤᱫᱴᱟᱹᱝ ᱯᱨᱟᱭᱤᱡᱽ ᱦᱮᱱᱟᱜᱼᱟ 3 ᱠᱳᱴᱤ, ᱵᱟᱠᱷᱟᱡ 1 ᱠᱳᱴᱤ᱾ ᱟᱢ ᱚᱸᱰᱮ ᱠᱚ ᱮᱱᱴᱨᱤᱭᱮᱜᱼᱟ ᱛᱤᱱᱟᱹᱜ ᱦᱚᱲ? ᱞᱟᱠᱷ ᱞᱟᱠᱷ ᱦᱚᱲ, ᱠᱳᱴᱤ ᱠᱳᱴᱤ ᱦᱚᱲ᱾ ᱚᱱᱟ ᱠᱚ ᱵᱷᱤᱛᱤᱨ ᱠᱷᱚᱡ ᱢᱤᱫ ᱦᱚᱲᱮ ᱧᱟᱢ ᱠᱮᱜᱼᱟᱭ᱾ ᱛᱚ ᱚᱱᱮ ᱚᱱᱠᱟ ᱠᱟᱛᱷᱟ᱾ ᱛᱚ ᱟᱹᱰᱤ ᱥᱚᱥᱛᱟ ᱡᱤᱱᱤᱥ ᱫᱚ ᱵᱟᱝ ᱠᱟᱱᱟ᱾ ᱚᱱᱟ ᱯᱟᱹᱪᱷᱞᱟᱹ ᱨᱮ ᱯᱟᱸᱡᱟ ᱯᱟᱸᱡᱟ ᱛᱮ ᱟᱵᱚ ᱰᱷᱮᱨ ᱰᱷᱮᱨ ᱴᱟᱠᱟ ᱵᱚᱱ ᱠᱷᱚᱨᱪᱟ ᱜᱚᱫ ᱠᱟᱜᱼᱟ᱾ ᱟᱵᱚ ᱵᱚᱱ ᱵᱷᱟᱹᱵᱤᱭᱟ, "ᱦᱩᱸ, ᱟᱹᱵᱤᱱ ᱫᱟᱲᱮᱜ ᱜᱮᱭᱟ ᱦᱟᱸᱜ᱾" ᱢᱤᱢᱤᱫᱴᱟᱝ ᱦᱚᱲ ᱱᱚᱝᱠᱟ 30ᱴᱤ, 50ᱴᱤ ᱚᱱᱠᱟ ᱴᱤᱢ ᱠᱚ ᱵᱮᱱᱟᱣᱮᱫᱼᱟ᱾ 50 ᱴᱟᱠᱟ ᱠᱟᱛᱮᱫ ᱜᱮ, 49 ᱴᱟᱠᱟ ᱠᱟᱛᱮᱫ ᱴᱤᱢ ᱠᱚ ᱵᱮᱱᱟᱣᱮᱫᱼᱟ ᱥᱚᱠᱛᱚ ᱰᱷᱮᱨ᱾ ᱟᱠᱚ ᱠᱚ ᱞᱟᱹᱭᱮᱫᱼᱟ, "ᱱᱚᱣᱟ ᱛᱮ ᱵᱟᱹᱧ ᱫᱟᱲᱮᱭᱟᱜᱼᱟ, ᱱᱟᱣᱟ ᱴᱤᱢ ᱦᱟᱸᱜ ᱤᱧ ᱡᱤᱛᱠᱟᱹᱨᱚᱜ ᱛᱤᱧᱟᱹ, ᱱᱟᱣᱟ ᱛᱮ ᱵᱟᱝ ᱦᱟᱱᱟ ᱴᱤᱢᱮ ᱡᱤᱛᱠᱟᱹᱨᱚᱜ ᱛᱤᱧᱟᱹ᱾" ᱟᱨᱮ ᱵᱟᱵᱟ, ᱨᱳᱦᱤᱛ ᱥᱚᱨᱢᱟ ᱡᱩᱫᱤ ᱟᱵᱚ ᱵᱚᱱ ᱦᱟᱛᱟᱣᱮ ᱠᱟᱱᱟ, ᱠᱮᱯᱴᱮᱱᱮ ᱠᱟᱱᱟ ᱵᱚᱱ, ᱩᱱᱤ ᱛᱮᱦᱮᱧ 100 ᱴᱷᱩᱠᱟᱹᱣ ᱠᱮᱜᱼᱟᱭ, ᱥᱮᱧᱪᱩᱨᱤ ᱴᱷᱩᱠᱟᱹᱣ ᱠᱮᱜᱼᱟᱭ, ᱟᱨ ᱫᱩᱥᱨᱟᱹ ᱫᱷᱟᱣ ᱨᱮ ᱡᱩᱫᱤ 10 ᱨᱮ ᱟᱣᱩᱴ ᱮᱱᱟᱭ, ᱪᱮᱫ ᱜᱮᱨᱮᱱᱴᱤ ᱢᱮᱱᱟᱜᱼᱟ ᱩᱱᱤ ᱫᱟᱞᱟᱭ ᱢᱮᱱᱛᱮ? ᱠᱷᱮᱞ ᱠᱟᱱ ᱫᱚ ᱱᱚᱣᱟ ᱫᱚ ᱠᱨᱤᱠᱮᱴ ᱠᱷᱮᱞ᱾ ᱟᱪᱪᱷᱟ, ᱩᱱᱤ ᱡᱮ ᱵᱚᱭᱵᱷᱚᱵ ᱥᱩᱨᱭᱚᱵᱚᱝᱥᱤ, ᱩᱱᱤ ᱛᱤᱥᱚᱜ ᱦᱟᱸᱜ ᱮ ᱡᱤᱛᱠᱟᱹᱨ ᱮᱱ ᱫᱚᱭ, ᱩᱱᱤ ᱪᱮᱛᱟᱱ ᱨᱮᱫᱚ, 14 ᱵᱚᱨᱥᱚ ᱜᱤᱫᱽᱨᱟᱹ ᱪᱮᱛᱟᱱ ᱨᱮᱫᱚ ᱚᱠᱚᱭ ᱦᱚᱸ ᱦᱟᱸᱜ ᱵᱟᱠᱚ ᱞᱟᱜᱟᱣ ᱠᱟᱜᱼᱟ ᱯᱩᱭᱥᱟᱹ᱾ ᱟᱪᱪᱷᱟ, ᱩᱱᱤ ᱮᱱᱦᱤᱞᱳᱜ ᱴᱷᱟᱭ ᱴᱷᱟᱭ ᱫᱟᱞ ᱯᱟᱨᱚᱢ ᱤᱫᱤ ᱠᱮᱜᱼᱟᱭ, 100 ᱨᱟᱱ ᱠᱮᱜᱼᱟᱭ, ᱥᱮᱧᱪᱩᱨᱤ ᱴᱷᱩᱠᱟᱹᱣ ᱠᱮᱜᱼᱟᱭ, ᱛᱚ ᱩᱱᱤ ᱢᱟ ᱵᱟᱠᱚ ᱤᱫᱤ ᱠᱟᱫᱮᱭᱟ᱾ ᱟᱪᱪᱷᱟ, ᱩᱱᱤ ᱚᱱᱟ ᱴᱷᱩᱠᱟᱹᱣ ᱧᱮᱞᱛᱮ ᱫᱩᱥᱨᱟᱹ ᱦᱟᱸᱜ ᱠᱚ ᱞᱟᱜᱟᱣ ᱠᱟᱜᱼᱟ, ᱫᱩᱥᱨᱟᱹ ᱢᱮᱪ ᱨᱮ ᱢᱩᱢᱵᱟᱭ ᱤᱱᱰᱤᱭᱟᱱᱥ ᱥᱟᱞᱟᱜ ᱯᱩᱨᱟᱹ 0 ᱨᱮ ᱟᱣᱩᱴ ᱮᱱᱟ᱾ ᱪᱮᱫ ᱦᱚᱸ ᱜᱮᱨᱮᱱᱴᱤ ᱵᱟᱹᱱᱩᱜᱼᱟ ᱠᱷᱮᱞ ᱨᱮᱫᱚ᱾ ᱦᱟᱨᱟᱣ ᱜᱮᱢ ᱵᱟᱲᱟᱭᱟ ᱵᱷᱟᱹᱭ, ᱦᱟᱨᱟᱜ ᱟᱢ, ᱡᱤᱛᱠᱟᱹᱨ ᱫᱚ ᱦᱟᱱᱟ ᱥᱮᱨᱢᱟ ᱪᱮᱛᱟᱱ ᱨᱮ᱾ ᱡᱤᱛᱠᱟᱹᱨᱚᱜ ᱟᱢ ᱥᱮ ᱵᱟᱝᱟ, ᱚᱱᱟ ᱫᱚ ᱪᱮᱫ ᱦᱚᱸ ᱜᱮᱨᱮᱱᱴᱤ ᱜᱮ ᱵᱟᱹᱱᱩᱜᱼᱟ᱾ ᱚᱱᱟ ᱠᱷᱟᱹᱛᱤᱨ ᱯᱩᱭᱥᱟᱹ ᱠᱚ ᱟᱞᱚᱵᱚᱱ ᱠᱷᱚᱨᱪᱚᱭ ᱢᱟ, ᱚᱡᱚᱛᱷᱟ ᱪᱮᱫᱟᱜ ᱵᱚᱱ ᱠᱷᱚᱨᱪᱚᱭᱟ? ᱱᱤᱛᱚᱜ ᱫᱷᱟᱹᱵᱤᱡ ᱤᱧ ᱚᱱᱟ ᱢᱟᱭ ᱤᱞᱮᱵᱷᱮᱱ ᱥᱟᱨᱠᱮᱞ ᱥᱮ ᱪᱮᱫ ᱠᱚ ᱮᱯᱥ ᱢᱮᱱᱟᱜ ᱫᱚ, ᱞᱩᱰᱳ ᱯᱷᱳᱰᱳ ᱪᱮᱫ ᱠᱚ, ᱱᱤᱛᱚᱜ ᱫᱷᱟᱹᱵᱤᱡ ᱵᱟᱹᱧ ᱤᱱᱥᱴᱚᱞ ᱠᱟᱜᱼᱟ᱾ ᱤᱧᱟᱹᱜ ᱢᱳᱵᱟᱭᱤᱞ ᱨᱮ ᱜᱮᱢ ᱜᱮ ᱵᱟᱹᱱᱩᱜᱼᱟ᱾ ᱚᱱᱟ ᱞᱩᱰᱩ ᱜᱩᱴᱤ ᱦᱚᱸ ᱵᱟᱹᱱᱩᱜᱼᱟ, ᱥᱮ ᱚᱱᱟ ᱵᱤᱧ ᱠᱷᱮᱞ ᱦᱚᱸ ᱵᱟᱹᱱᱩᱜᱼᱟ, ᱥᱮ ᱴᱨᱟᱠ ᱜᱟᱹᱰᱤ ᱦᱚᱸ ᱵᱟᱹᱱᱩᱜᱼᱟ, ᱪᱮᱫ ᱜᱮᱢ ᱜᱮ ᱵᱟᱹᱱᱩᱜᱼᱟ᱾ ᱤᱧᱟᱹᱜ ᱢᱳᱵᱟᱭᱤᱞ ᱨᱮ ᱜᱮᱢ ᱜᱮ ᱵᱟᱹᱱᱩᱜᱼᱟ᱾ ᱡᱤᱵᱚᱱ ᱨᱮ ᱛᱮᱦᱮᱧ ᱫᱷᱟᱹᱵᱤᱡ ᱯᱷᱨᱤ ᱯᱷᱟᱭᱟᱨ ᱥᱮ ᱦᱟᱱᱟ ᱯᱟᱵᱡᱤ ᱪᱮᱫ ᱦᱚᱸ ᱵᱟᱹᱱᱩᱜ ᱠᱟᱜᱼᱟ᱾ ᱚᱱᱮ ᱚᱱᱟ ᱦᱩᱭᱩᱜ ᱠᱟᱱᱟ ᱠᱟᱛᱷᱟ᱾ ᱤᱧ ᱚᱱᱟ ᱠᱚ ᱪᱮᱛᱟᱱ ᱨᱮ ᱤᱧᱟᱹᱜ ᱯᱟᱹᱛᱭᱟᱹᱣ ᱜᱮ ᱵᱟᱹᱱᱩᱜᱼᱟ᱾ ᱜᱮᱢ ᱯᱟᱨᱟ ᱠᱷᱮᱞ ᱠᱟᱱᱟ, ᱪᱮᱫ ᱦᱚᱸ ᱚᱥᱚᱢᱵᱷᱚᱵ ᱵᱟᱝ ᱠᱟᱱᱟ᱾ ᱢᱟᱱᱮ ᱡᱤᱛᱠᱟᱹᱨ ᱥᱮᱫ ᱫᱚ ᱚᱱᱟ ᱫᱚ ᱟᱥᱟ ᱵᱟᱹᱜᱤᱭᱟᱜ ᱢᱮ, ᱢᱟᱱᱮ ᱢᱟᱭᱱᱟᱥ ᱥᱮᱫ ᱜᱮ, ᱵᱟᱢ ᱡᱤᱛᱠᱟᱹᱨᱚᱜᱼᱟ, ᱚᱱᱛᱮᱱᱟᱜ ᱟᱥᱟ ᱜᱮ ᱡᱟᱹᱥᱛᱤ ᱛᱟᱦᱮᱱᱟ᱾ ᱟᱨ ᱜᱮᱢ ᱢᱮᱱᱫᱚ ᱥᱠᱮᱢ, ᱵᱟᱹᱲᱛᱤ ᱫᱚ ᱥᱠᱮᱢ ᱦᱩᱭᱩᱜ ᱠᱟᱱᱟ᱾ ᱪᱮᱫ ᱦᱚᱸ ᱜᱮᱨᱮᱱᱴᱤ ᱫᱚ ᱵᱟᱹᱱᱩᱜᱼᱟ, ᱢᱮᱱᱠᱷᱟᱱ ᱯᱩᱭᱥᱟᱹ ᱫᱚ ᱪᱟᱞᱟᱜ ᱛᱟᱢᱟ ᱥᱤᱭᱳᱨ᱾ ᱚᱱᱟ ᱜᱮᱢ ᱠᱷᱮᱞ ᱠᱷᱮᱞ ᱛᱮᱜᱮ ᱟᱹᱰᱤᱜᱟᱱ ᱜᱤᱫᱽᱨᱟᱹ ᱠᱚᱠᱚ ᱜᱚᱡ ᱟᱠᱟᱱᱟ᱾ ᱯᱩᱭᱥᱟᱹ ᱠᱚ ᱮᱢ ᱜᱤᱰᱤ ᱠᱟᱜᱼᱟ, ᱮᱢ ᱜᱤᱰᱤ ᱠᱟᱜᱼᱟ ᱠᱚ᱾ ᱡᱚᱠᱷᱚᱱ ᱦᱟᱸᱜ ᱯᱨᱮᱥᱚᱨ ᱦᱮᱡ ᱠᱟᱜ ᱠᱚᱣᱟ ᱚᱲᱟᱜ ᱠᱷᱚᱡ, "ᱮ ᱵᱟᱯᱟ, ᱱᱩᱱᱟᱹᱜ ᱴᱟᱠᱟᱧ ᱦᱟᱨᱟᱭᱮᱱᱟ, ᱤᱧᱤᱧ ᱵᱷᱟᱹᱵᱤ ᱞᱮᱜᱼᱟ ᱡᱤᱛᱠᱟᱹᱨᱚᱜ ᱟᱹᱧ", ᱟᱫᱚ ᱪᱮᱫ ᱮ ᱪᱤᱠᱟᱹᱭᱟ? ᱢᱩᱪᱟᱹᱫ ᱨᱮ ᱥᱩᱭᱥᱟᱭᱤᱰ᱾ ᱦᱚᱨ ᱢᱟ ᱤᱱᱟᱹᱜᱮ᱾ ᱛᱚ ᱱᱚᱜᱼᱚᱭ ᱱᱚᱣᱟ ᱠᱚ ᱧᱮᱞ ᱵᱟᱲᱟ ᱠᱟᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱟᱹᱰᱤ ᱫᱩᱠᱤᱧ ᱵᱩᱡᱷᱟᱹᱣ ᱠᱮᱜᱼᱟ, ᱟᱹᱰᱤᱜᱟᱱ ᱚᱱᱠᱟ ᱨᱤᱯᱳᱨᱴ ᱠᱚᱧ ᱟᱸᱡᱚᱢ ᱵᱟᱲᱟ ᱠᱮᱜᱼᱟ, ᱟᱹᱰᱤ ᱠᱟᱛᱮᱫ ᱴᱤᱢ ᱠᱚ ᱵᱮᱱᱟᱣᱮᱫᱼᱟ, ᱢᱮᱱᱠᱷᱟᱱ ᱵᱟᱠᱚ ᱡᱤᱛᱠᱟᱹᱨᱚᱜ ᱠᱟᱱᱟ᱾ ᱪᱮᱫᱟᱜ ᱚᱱᱟ ᱯᱟᱹᱪᱷᱞᱟᱹ ᱨᱮᱯᱮ ᱪᱷᱩᱴᱟᱹᱣ ᱟᱠᱟᱱᱟ? ᱥᱚᱨᱴᱠᱟᱴ ᱢᱮᱛᱷᱚᱰ ᱫᱚ ᱫᱩᱱᱤᱭᱟᱹ ᱨᱮ ᱵᱟᱹᱱᱩᱜ ᱠᱟᱜᱼᱟ᱾ ᱡᱩᱫᱤ ᱚᱠᱚᱭ ᱠᱟᱸ ᱵᱷᱟᱸ ᱠᱚ ᱧᱟᱢᱮᱫ ᱜᱮᱭᱟ ᱯᱩᱭᱥᱟᱹ, ᱧᱟᱢ ᱦᱚᱪᱚᱱᱚᱜ ᱠᱚ᱾ ᱥᱚᱨᱴᱠᱟᱴ ᱢᱮᱛᱷᱚᱰ ᱫᱚ ᱵᱟᱹᱱᱩᱜ ᱠᱟᱜᱼᱟ᱾ ᱥᱚᱨᱴᱠᱟᱴ ᱛᱮ ᱤᱱᱠᱚᱢ ᱥᱚᱝᱥᱛᱷᱟ, ᱢᱟᱱᱮ ᱱᱚᱜᱼᱚᱭ ᱡᱮᱵᱚᱱ ᱵᱷᱟᱹᱵᱤᱭᱮᱫ ᱫᱚ, ᱡᱩᱫᱤ ᱚᱱᱟ ᱥᱚᱨᱴᱠᱟᱴ ᱛᱮ ᱤᱱᱠᱚᱢ ᱠᱮᱭᱟ ᱠᱚ ᱥᱮ, ᱛᱚᱵᱮ ᱫᱚ ᱱᱩᱠᱩ ᱡᱟᱦᱟᱸᱭ ᱠᱚᱠᱚ ᱞᱟᱹᱭᱮᱜᱼᱟ, ᱥᱚᱣᱨᱚᱵᱷ ᱜᱟᱝᱜᱩᱞᱤ, ᱩᱱᱤ ᱢᱤᱫᱴᱟᱝ ᱟᱹᱰᱤ ᱢᱟᱨᱟᱝ ᱵᱮᱴᱥᱢᱮᱱ, ᱩᱱᱤ ᱮᱰᱵᱷᱮᱴᱟᱭᱤᱡ ᱟᱭ ᱱᱚᱣᱟ ᱢᱟᱭ ᱤᱞᱮᱵᱷᱮᱱ ᱥᱟᱨᱠᱮᱞ ᱠᱚ, ᱱᱚᱣᱟ ᱨᱮ ᱦᱤᱡᱩᱜ ᱯᱮ, ᱟᱯᱮ ᱱᱤᱦᱟᱹᱛᱤ ᱯᱮ ᱡᱤᱛᱠᱟᱹᱨᱚᱜᱼᱟ 3 ᱠᱳᱴᱤ ᱴᱟᱠᱟ᱾ ᱟᱨ ᱡᱩᱫᱤ ᱚᱱᱟ ᱨᱮ ᱯᱩᱭᱥᱟᱹ ᱧᱟᱢ ᱠᱚᱜᱼᱟ ᱩᱱᱟᱹᱜ ᱠᱟᱛᱮᱫ ᱡᱤᱛᱠᱟᱹᱨ, ᱟᱯᱮ ᱜᱮ ᱡᱩᱫᱤ ᱯᱮ ᱚᱱᱟ ᱵᱟᱯᱮ ᱠᱷᱮᱞ ᱞᱮᱜᱼᱟ ᱚᱱᱟ ᱨᱮᱜᱮ, ᱟᱨ ᱠᱨᱤᱠᱮᱴᱚᱨ ᱪᱮᱫᱟᱜ ᱯᱮ ᱵᱮᱱᱟᱣᱮᱱᱟ? ᱡᱟᱦᱟᱸ ᱛᱤᱱᱟᱹᱜ ᱠᱨᱤᱠᱮᱴᱚᱨ ᱠᱚᱠᱚ ᱞᱟᱹᱭᱮᱜᱼᱟ, "ᱦᱤᱡᱩᱜ ᱯᱮ, ᱠᱳᱴᱤ ᱠᱳᱴᱤ ᱴᱟᱠᱟ ᱯᱮ ᱡᱤᱛᱠᱟᱹᱨᱚᱜᱼᱟ", ᱟᱯᱮ ᱜᱮ ᱫᱤᱱ ᱠᱷᱮᱞ ᱯᱮ ᱥᱮ᱾ ᱦᱚᱞᱟ 3 ᱠᱳᱴᱤ, ᱛᱮᱦᱮᱧ 3 ᱠᱳᱴᱤ, 30 ᱫᱤᱱ ᱠᱷᱚᱡ IPL ᱠᱷᱮᱞ ᱦᱩᱭᱩᱜ ᱠᱟᱱᱟ, ᱢᱟᱯᱟ ᱠᱳᱴᱤ, ᱛᱤᱱᱟᱹᱜ ᱠᱳᱴᱤ ᱯᱮ ᱧᱟᱢ ᱠᱮᱭᱟ? ᱟᱯᱮ ᱪᱮᱫᱟᱜ ᱩᱱᱟᱹᱜ ᱛᱟᱞᱟ ᱰᱟᱹᱦᱤ ᱨᱮ ᱪᱟᱞᱟᱣ ᱠᱟᱛᱮᱫ ᱦᱟᱱᱮ ᱠᱨᱤᱠᱮᱴ ᱢᱚᱭᱫᱟᱱ ᱨᱮ ᱦᱟᱸᱰᱮ ᱯᱮ ᱠᱷᱮᱞᱮᱜᱼᱟ ᱠᱨᱤᱠᱮᱴ? ᱟᱪᱪᱷᱟ, ᱡᱟᱦᱟᱸᱭ ᱢᱟᱨᱟᱝ ᱢᱟᱨᱟᱝ ᱠᱤᱥᱟᱹᱬ ᱦᱚᱲ ᱠᱚ, ᱩᱱᱠᱩ ᱡᱩᱫᱤ ᱠᱚ ᱞᱟᱹᱭᱮᱜᱼᱟ ᱡᱮ ᱱᱚᱣᱟ ᱮᱯᱥ ᱰᱟᱣᱩᱱᱞᱳᱰ ᱯᱮ, ᱱᱚᱣᱟ ᱨᱮ ᱯᱩᱭᱥᱟᱹ ᱧᱟᱢᱚᱜᱼᱟ, ᱛᱚᱵᱮ ᱟᱢ ᱪᱮᱫᱟᱜ ᱮᱢ ᱵᱤᱡᱽᱱᱮᱥᱮᱜᱼᱟ? ᱮᱯᱥ ᱜᱮ ᱰᱟᱣᱩᱱᱞᱳᱰ ᱢᱮᱥᱮ, ᱰᱟᱣᱩᱱᱞᱳᱰ ᱠᱟᱛᱮᱫ ᱯᱩᱭᱥᱟᱹ ᱤᱱᱠᱟᱢ ᱢᱮ᱾ ᱟᱢ ᱪᱮᱫᱟᱜ ᱮᱢ ᱵᱤᱡᱽᱱᱮᱥᱮᱜᱼᱟ? ᱚᱱᱠᱟ ᱯᱷᱤᱞᱢ ᱥᱴᱟᱨ ᱠᱚ ᱡᱟᱦᱟᱸᱭ ᱠᱚᱠᱚ ᱞᱟᱹᱭᱮᱜᱼᱟ, ᱱᱚᱣᱟ ᱰᱟᱣᱩᱱᱞᱳᱰ ᱯᱮ, ᱱᱩᱱᱟᱹᱜ ᱴᱟᱠᱟ ᱯᱮ ᱧᱟᱢᱟ, ᱤᱧ ᱱᱚᱜᱼᱚᱭ ᱤᱧ ᱧᱟᱢ ᱠᱮᱜᱼᱟ᱾ ᱡᱩᱫᱤ ᱚᱱᱟ ᱰᱟᱣᱩᱱᱞᱳᱰ ᱛᱮ ᱩᱱᱟᱹᱜ ᱴᱟᱠᱟ ᱧᱟᱢ ᱠᱟᱜᱼᱟ, ᱪᱮᱫᱟᱜ ᱯᱷᱤᱞᱢ ᱨᱮᱢ ᱥᱩᱴᱤᱝᱮᱜᱼᱟ, ᱩᱱᱟᱹᱜ ᱮᱢ ᱫᱚᱱᱮᱜᱼᱟ, ᱩᱱᱟᱹᱜ ᱮᱢ ᱮᱱᱮᱡ ᱦᱟᱨᱠᱮᱛᱚᱜ ᱠᱟᱱᱟ ᱪᱮᱫᱟᱜ? ᱟᱢᱟᱜ ᱱᱚᱣᱟ ᱮᱯᱥ ᱰᱟᱣᱩᱱᱞᱳᱰ ᱛᱮᱜᱮᱢ ᱯᱩᱭᱥᱟᱹ ᱵᱟᱢ ᱧᱟᱢᱟ᱾ ᱠᱟᱛᱷᱟ ᱫᱚ ᱦᱩᱭᱩᱜ ᱠᱟᱱᱟ ᱱᱚᱣᱟ, ᱥᱚᱨᱴᱠᱟᱴ ᱢᱮᱛᱷᱚᱰ ᱫᱚ ᱫᱩᱱᱤᱭᱟᱹ ᱨᱮ ᱵᱟᱹᱱᱩᱜ ᱠᱟᱜᱼᱟ᱾ ᱚᱱᱟ ᱠᱷᱟᱹᱛᱤᱨ ᱠᱟᱹᱢᱤ ᱛᱟᱵᱚᱱ ᱯᱮ, ᱥᱚᱠᱛᱚ ᱞᱮᱵᱚᱨ ᱛᱟᱵᱚᱱ ᱯᱮ᱾ ᱢᱤᱫ ᱫᱤᱱ ᱨᱮ ᱦᱩᱭᱩᱜ ᱠᱟᱱᱟ 24 ᱜᱷᱚᱱᱴᱟ, 24 ᱜᱷᱚᱱᱴᱟ ᱠᱷᱚᱡ ᱡᱟᱹᱯᱤᱫ ᱯᱮ 6 ᱜᱷᱚᱱᱴᱟ, 6 ᱜᱷᱚᱱᱴᱟ ᱵᱟᱫᱮ ᱴᱟᱺᱰᱤ ᱡᱚᱝ, ᱤᱡ ᱡᱚᱝ ᱠᱚ, ᱚᱱᱟ ᱡᱚᱢ ᱧᱩ ᱠᱚ ᱵᱟᱹᱲᱛᱤ ᱠᱟᱛᱮ, ᱟᱨ ᱡᱟᱦᱟᱸ ᱛᱤᱱᱟᱹᱜ ᱴᱟᱭᱤᱢ ᱵᱟᱹᱲᱛᱤᱜ ᱠᱟᱱᱟ, ᱚᱱᱟ ᱴᱟᱭᱤᱢ ᱨᱮ ᱡᱩᱫᱤ ᱟᱵᱚ ᱢᱟᱱᱮ ᱠᱟᱹᱢᱤ ᱨᱮᱵᱚᱱ ᱯᱷᱳᱠᱟᱥᱟ ᱥᱮ, ᱯᱩᱭᱥᱟᱹ ᱚᱠᱟ ᱥᱮᱱ ᱠᱷᱚᱡ ᱦᱤᱡᱩᱜᱼᱟ ᱵᱟᱵᱚᱱ ᱵᱷᱟᱹᱵᱤ ᱫᱟᱲᱮᱭᱟᱜᱼᱟ᱾ ᱢᱤᱫ ᱫᱤᱱ ᱦᱤᱞᱳᱜ ᱪᱮᱫ ᱵᱟᱵᱚᱱ ᱵᱷᱟᱹᱵᱤ ᱠᱟᱜᱼᱟ ᱚᱱᱟ ᱦᱩᱭᱩᱜᱼᱟ᱾ ᱢᱟᱱᱮ ᱵᱤᱞᱰᱤᱝ ᱚᱲᱟᱜ ᱨᱮ ᱛᱟᱦᱮᱸ ᱵᱟᱵᱚᱱ ᱵᱷᱟᱹᱵᱤ ᱠᱟᱜᱼᱟ, ᱵᱤᱞᱰᱤᱝ ᱚᱲᱟᱜ ᱨᱮᱵᱚᱱ ᱛᱟᱦᱮᱸ ᱫᱟᱲᱮᱭᱟᱜᱼᱟ᱾ ᱠᱟᱨ ᱜᱟᱹᱰᱤ ᱫᱮᱡᱚᱜ ᱵᱟᱵᱚᱱ ᱠᱩᱠᱢᱩ ᱠᱟᱜᱼᱟ, ᱠᱟᱨ ᱜᱟᱹᱰᱤ ᱵᱚᱱ ᱫᱮᱡ ᱫᱟᱲᱮᱭᱟᱜᱼᱟ᱾ ᱵᱟᱭᱤᱠ ᱜᱮ ᱵᱟᱵᱚᱱ ᱠᱩᱠᱢᱩ ᱠᱟᱜᱼᱟ, ᱵᱟᱭᱤᱠ ᱦᱚᱸᱵᱚᱱ ᱫᱮᱡ ᱫᱟᱲᱮᱭᱟᱜᱼᱟ᱾ ᱴᱟᱠᱟ ᱯᱩᱭᱥᱟᱹ ᱵᱟᱝ ᱛᱟᱦᱮᱸ ᱠᱚᱜᱼᱟ, ᱴᱟᱠᱟ ᱯᱩᱭᱥᱟᱹ ᱦᱚᱸ ᱦᱤᱡᱩᱜᱼᱟ, ᱡᱷᱚᱛᱚ ᱨᱚᱠᱚᱢ ᱛᱮᱜᱮᱢ ᱯᱩᱨᱩᱱᱚᱜᱼᱟ᱾ ᱢᱮᱱᱠᱷᱟᱱ ᱠᱟᱹᱢᱤ ᱫᱚᱨᱠᱟᱨ, ᱥᱚᱨᱴᱠᱟᱴ ᱢᱮᱛᱷᱚᱰ ᱛᱮᱫᱚ ᱯᱩᱭᱥᱟᱹ ᱤᱱᱠᱟᱢ ᱫᱚ ᱵᱟᱭ ᱥᱚᱢᱵᱷᱚᱵ᱾ ᱛᱚ ᱱᱚᱜᱼᱚ ᱱᱚᱣᱟ ᱠᱟᱛᱷᱟ, ᱱᱚᱣᱟ ᱠᱚ ᱠᱟᱹᱴᱤᱡ ᱤᱧ ᱧᱮᱞ ᱵᱟᱲᱟ ᱠᱮᱜᱼᱟ, ᱟᱹᱰᱤᱜᱟᱱ ᱨᱤᱯᱳᱨᱴ ᱠᱚ ᱥᱮᱴᱮᱨᱮᱱᱟ, ᱚᱱᱟ ᱠᱷᱟᱹᱛᱤᱨ ᱤᱧ ᱞᱟᱹᱭᱮᱫᱼᱟ ᱵᱟᱝᱟ ᱵᱷᱤᱰᱤᱭᱳ ᱢᱤᱫᱴᱮᱱ ᱵᱮᱱᱟᱣ ᱦᱩᱭᱩᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱴᱷᱤᱠ ᱫᱷᱟᱨᱟ ᱯᱮ ᱵᱩᱡᱷᱟᱹᱣ ᱠᱟᱜ ᱠᱷᱟᱱ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱩᱫᱤ ᱴᱷᱤᱠ ᱵᱟᱯᱮ ᱵᱩᱡᱷᱟᱹᱣ ᱠᱟᱜᱼᱟ ᱛᱚᱵᱮ ᱫᱚ ᱟᱞᱚᱯᱮ ᱥᱟᱵᱥᱠᱨᱟᱭᱤᱵᱟ ᱟᱨ ᱟᱞᱚᱯᱮ ᱥᱮᱭᱟᱨᱟ, ᱤᱱᱠᱟᱹ ᱜᱮ ᱫᱚᱦᱚ ᱵᱟᱹᱜᱤ ᱠᱟᱜ ᱯᱮ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾